ᱡᱚᱛᱚ ᱠᱚ ᱪᱮᱫ ᱞᱮᱠᱟ ᱦᱮᱱᱟᱜ ᱵᱚᱱᱟ? ᱤᱧ ᱫᱚ ᱵᱟᱹᱞᱤᱧ ᱱᱟᱯᱟᱭ ᱜᱮᱭᱟ, ᱟᱯᱮ ᱯᱮ ᱱᱟᱯᱟᱭ ᱜᱮᱭᱟ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱫᱮᱞᱟ ᱛᱚᱵᱮ ᱵᱞᱚᱜ ᱵᱷᱤᱰᱤᱭᱳ ᱵᱚ ᱮᱛᱚᱦᱚᱵ ᱞᱮᱜᱮ᱾ ᱛᱚ ᱜᱟᱛᱮ ᱠᱚ, ᱚᱞ ᱪᱤᱠᱤ ᱚᱠᱚᱭ ᱠᱚᱯᱮ ᱪᱮᱫ ᱟᱠᱟᱫ ᱛᱟᱵᱚᱱᱟ, ᱚᱠᱚᱭ ᱠᱚ ᱵᱟᱯᱮ ᱪᱮᱫ ᱟᱠᱟᱫ ᱛᱟᱵᱚᱱᱟ, ᱛᱚ ᱪᱮᱫ ᱛᱟᱵᱚᱱ ᱯᱮ᱾ ᱟᱨ ᱟᱹᱰᱤ ᱜᱮ ᱞᱟᱹᱠᱛᱤ ᱜᱮᱭᱟ, ᱟᱨ ᱪᱮᱫ ᱫᱚᱨᱠᱟᱨ ᱠᱟᱱ ᱜᱮᱭᱟ, ᱟᱵᱚᱣᱟᱜ ᱞᱤᱯᱤ ᱠᱟᱱᱟ ᱟᱨ ᱟᱵᱚ ᱪᱮᱫ ᱫᱚᱨᱠᱟᱨ ᱠᱟᱱ ᱜᱮᱭᱟ᱾ ᱟᱨ ᱪᱮᱫ ᱞᱮᱠᱷᱟᱡ ᱜᱮ ᱟᱹᱰᱤ ᱵᱷᱟᱹᱜᱤ ᱦᱩᱭᱩᱜᱼᱟ, ᱢᱟᱱᱮ ᱟᱵᱚ ᱡᱚᱛᱚ ᱞᱮᱠᱟ ᱵᱚ, ᱟᱵᱚ ᱡᱚᱛᱚ ᱥᱟᱱᱛᱟᱲ ᱵᱚ ᱪᱮᱫ ᱞᱮᱠᱷᱟᱡ ᱛᱚ ᱟᱹᱰᱤ ᱵᱷᱟᱹᱜᱤ ᱜᱮᱭᱟ ᱟᱨ ᱟᱹᱰᱤ ᱢᱚᱡᱽ ᱦᱩᱭ ᱠᱚᱜᱼᱟ᱾ ᱪᱮᱫᱟᱜ ᱥᱮ ᱢᱟᱱ ᱞᱮ ᱡᱟᱭ ᱵᱟᱲᱟᱭ ᱜᱮᱭᱟᱵᱚ ᱟᱵᱚᱣᱟᱜ ᱪᱤᱠᱤ ᱠᱟᱱᱟ, ᱟᱵᱚᱣᱟᱜ ᱚᱞ ᱠᱟᱱᱟ᱾ ᱢᱮᱱᱟ ᱠᱚ, ᱚᱞ ᱢᱮᱱᱟᱜ ᱛᱟᱢᱟ ᱟᱹᱫᱤᱢ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ ᱟᱹᱫᱤᱢ, ᱟᱢ ᱦᱚᱸ ᱢᱮᱱᱟᱢ᱾ ᱚᱞᱮᱢ ᱟᱫ ᱞᱮᱨᱮ ᱟᱹᱫᱤᱢ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ ᱟᱹᱫᱤᱢ, ᱟᱢ ᱦᱚᱸᱢ ᱟᱫᱚᱜᱼᱟ᱾ ᱛᱚ ᱚᱱᱟ ᱞᱮᱠᱟᱜᱮ ᱵᱟᱵᱚ ᱟᱫᱚᱜᱼᱟ, ᱵᱟᱵᱚ ᱟᱫᱟ, ᱨᱚᱯᱷᱟ ᱫᱚᱦᱚᱭᱟᱵᱚ, ᱛᱟᱠᱤ ᱡᱟᱭᱡᱩᱜᱽ ᱫᱷᱟᱹᱨᱤᱡ ᱡᱤᱭᱟᱹᱲ ᱛᱟᱦᱮᱱ ᱛᱟᱵᱚᱱ ᱢᱟ᱾ ᱛᱚ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ, ᱱᱤᱛ ᱫᱷᱟᱹᱨᱤᱡ ᱢᱟ ᱟᱵᱚ ᱡᱟᱦᱟᱸ ᱢᱤᱫᱴᱮᱡ ᱠᱷᱟᱹᱞᱤ ᱟᱵᱚ ᱨᱟᱡᱽᱜᱟᱲ ᱨᱮ ᱚᱞ ᱟᱠᱟᱱᱟ ᱚᱞ ᱪᱤᱠᱤᱛᱮ ᱨᱟᱡᱽ ᱵᱷᱚᱵᱚᱱ, ᱟᱨ ᱵᱷᱟᱞᱮ ᱜᱮᱭᱟ, ᱢᱮᱱᱠᱷᱟᱱ ᱟᱵᱚ ᱡᱮᱞᱟ ᱥᱛᱚᱨ ᱨᱮ, ᱯᱨᱚᱠᱷᱚᱸᱰ ᱥᱛᱚᱨ ᱨᱮ, ᱩᱥᱠᱮ ᱵᱟᱫ ᱯᱚᱧᱪᱟᱭᱮᱛ ᱥᱛᱚᱨ ᱨᱮ ᱛᱚ ᱚᱞᱚᱜ ᱫᱚᱨᱠᱟᱨ ᱠᱟᱱ ᱜᱮᱭᱟ, ᱟᱹᱰᱤ ᱞᱟᱹᱠᱛᱤ ᱜᱮᱭᱟ᱾ ᱢᱮᱱᱠᱷᱟᱱ ᱨᱮᱞᱣᱮ ᱥᱴᱮᱥᱚᱱ ᱠᱚᱨᱮ ᱡᱟᱦᱟᱸ ᱛᱟᱦᱟᱸ ᱛᱚ ᱧᱮᱞᱚᱜ ᱠᱟᱱᱟ ᱚᱞ ᱪᱤᱠᱤᱛᱮ ᱚᱞ ᱟᱠᱟᱱᱟ, ᱟᱨ ᱡᱟᱦᱟᱸ ᱛᱟᱦᱟᱸ ᱫᱚ ᱵᱟᱝ ᱚᱞ ᱟᱠᱟᱱᱟ, ᱛᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱵᱚ ᱱᱚᱣᱟ ᱡᱩᱫᱤ ᱨᱟᱡᱽ ᱵᱷᱟᱥᱟ ᱦᱩᱭ ᱠᱚᱜ ᱠᱷᱟᱡ, ᱛᱚ ᱱᱤᱛ ᱫᱷᱟᱹᱨᱤᱡ ᱫᱚ ᱟᱹᱣᱨᱤᱭᱟᱜᱼᱟ, ᱢᱮᱱᱠᱷᱟᱱ ᱱᱚᱣᱟ ᱨᱮ ᱟᱹᱰᱤ ᱡᱳᱨᱥᱳᱨ ᱞᱟᱜᱟᱣ ᱦᱩᱭ ᱠᱟᱱᱟ, ᱢᱮᱱᱠᱷᱟᱱ ᱢᱤᱫ ᱫᱤᱱ ᱦᱩᱭᱩᱜ ᱜᱮᱭᱟ᱾ ᱛᱚ ᱚᱱᱟᱜᱤᱧ ᱢᱮᱱ ᱛᱟᱵᱚᱱᱟ, ᱟᱵᱚ ᱡᱟᱦᱟᱸ ᱨᱮᱜᱮ ᱵᱚᱱ ᱧᱟᱯᱟᱢ, ᱡᱟᱦᱟᱸ ᱨᱮᱜᱮ ᱧᱟᱯᱟᱢ, ᱟᱵᱚ ᱥᱟᱱᱛᱟᱲ ᱛᱮᱜᱮ ᱵᱚ ᱜᱟᱞᱢᱟᱨᱟᱜᱼᱟ᱾ ᱟᱵᱚ ᱦᱚᱲ ᱦᱚᱲ ᱫᱚ ᱥᱟᱱᱛᱟᱲ ᱛᱮᱜᱮ ᱵᱚ ᱜᱟᱯᱟᱞ ᱢᱟᱨᱟᱣᱟ, ᱫᱤᱠᱩ ᱫᱚ ᱵᱟᱵᱚ ᱜᱟᱯᱟᱞ ᱢᱟᱨᱟᱜᱼᱟ᱾ ᱛᱚᱵᱮ ᱛᱚ ᱱᱚᱣᱟ ᱨᱮᱭᱟᱜ ᱵᱷᱮᱞᱩ ᱛᱟᱦᱮᱱ ᱛᱟᱵᱚᱱᱟ, ᱟᱵᱚ ᱪᱤᱠᱤ ᱨᱮᱭᱟᱜ ᱵᱷᱮᱞᱩ ᱛᱟᱦᱮᱱᱟ, ᱥᱮ ᱟᱵᱚ ᱨᱚᱲ ᱨᱮᱭᱟᱜ ᱵᱷᱮᱞᱩ ᱛᱟᱦᱮᱱ ᱛᱟᱵᱚᱱᱟ᱾ ᱟᱨ ᱡᱟᱦᱟᱸᱭ ᱠᱚ ᱢᱮᱱᱟ, "ᱦᱮᱸ, ᱟᱠᱚ ᱪᱮᱫ ᱠᱟᱱᱟ, ᱥᱟᱱᱛᱟᱲ ᱠᱟᱱᱟ ᱠᱚ, ᱛᱮᱠᱚ ᱜᱟᱞᱢᱟᱨᱟᱜ ᱠᱟᱱᱟ᱾" ᱟᱵᱚ ᱡᱟᱦᱟᱸ ᱨᱮᱵᱚ ᱧᱟᱯᱟᱢ, ᱟᱵᱚ ᱥᱟᱱᱛᱟᱲ ᱡᱟᱦᱟᱸ ᱨᱮᱱ ᱜᱮ, ᱡᱷᱟᱲᱠᱷᱚᱸᱰ, ᱵᱤᱦᱟᱨ ᱨᱮᱱ, ᱵᱟᱝᱜᱟᱞ ᱨᱮᱱ, ᱟᱥᱟᱢ ᱨᱮᱱ, ᱩᱲᱤᱥᱥᱟ ᱨᱮᱱ, ᱵᱟᱝᱞᱟᱫᱮᱥ ᱨᱮᱱ, ᱱᱮᱯᱟᱞ ᱨᱮᱱ, ᱵᱷᱩᱴᱟᱱ ᱨᱮᱱ, ᱡᱟᱦᱟᱸ ᱨᱮᱱ ᱜᱮᱵᱚᱱ ᱧᱟᱯᱟᱢ, ᱟᱵᱚ ᱫᱚ ᱥᱟᱱᱛᱟᱲ ᱛᱮᱜᱮ ᱵᱚ ᱜᱟᱯᱟᱞ ᱢᱟᱨᱟᱜᱼᱟ᱾ ᱟᱨ ᱱᱮᱛᱟᱨ ᱢᱤᱫ ᱵᱟᱨ ᱡᱟᱦᱟᱸ ᱨᱮᱵᱚᱱ ᱧᱮᱞᱮᱫ, ᱢᱤᱫ ᱵᱟᱨ ᱧᱮᱞᱚᱜ ᱠᱟᱱᱟ, ᱡᱟᱦᱟᱸ ᱨᱮᱵᱚᱱ ᱧᱟᱯᱟᱢ ᱜᱚᱫ ᱮᱱᱟ, ᱢᱟᱱᱮ ᱦᱤᱱᱫᱤ ᱛᱮᱜᱮ ᱦᱟᱭ ᱦᱮᱞᱳ ᱜᱚᱫ ᱠᱮᱫᱟ᱾ ᱟᱫᱚ ᱱᱚᱝᱠᱟ ᱛᱮᱫᱚ ᱢᱟᱱ ᱞᱤᱭᱟ ᱡᱮ ᱟᱵᱚ ᱥᱟᱱᱛᱟᱲ ᱥᱟᱱᱛᱟᱲ ᱦᱚᱸ ᱚᱱᱠᱟ ᱵᱚ ᱜᱟᱯᱟᱞ ᱢᱟᱨᱟᱜ ᱠᱷᱟᱱ ᱫᱚ, ᱚᱱᱟ ᱫᱚ ᱴᱷᱤᱠ ᱫᱚ ᱵᱟᱭ ᱦᱩᱭᱩᱜ ᱠᱟᱱᱟ᱾ ᱪᱮᱫᱟᱜ ᱥᱮ ᱟᱵᱚᱣᱟᱜ ᱨᱚᱲ ᱟᱲᱟᱝ ᱢᱮᱱᱟᱜ ᱛᱟᱵᱚᱱᱟ, ᱟᱨ ᱮᱴᱟᱜ ᱟᱲᱟᱝ ᱛᱮ ᱪᱤᱠᱟ ᱵᱚ ᱜᱟᱯᱟᱞ ᱢᱟᱨᱟᱜᱼᱟ? ᱨᱚᱯᱚᱲᱟᱵᱚ, ᱪᱮᱫ ᱞᱮᱠᱟ ᱢᱮᱱᱟᱢᱟ? ᱱᱟᱯᱟᱭ ᱜᱮᱭᱟᱢ? ᱵᱷᱟᱹᱞᱤ ᱜᱮᱭᱟᱢ? ᱦᱳᱭ, ᱵᱷᱟᱹᱞᱤ ᱜᱮᱭᱟ᱾ ᱛᱚ ᱚᱱᱟ ᱞᱮᱠᱟ ᱜᱮᱵᱚ ᱜᱟᱯᱟᱞ ᱢᱟᱨᱟᱣᱟ᱾ ᱛᱚ ᱮᱴᱟᱜ ᱪᱷᱟᱹᱛᱤᱠ ᱞᱮᱠᱟ ᱫᱚ ᱢᱟᱱ ᱞᱤᱭᱟ ᱡᱟᱭ ᱩᱱᱠᱩ ᱫᱚ, ᱩᱱᱠᱩᱣᱟᱜ ᱠᱟᱛᱷᱟ ᱫᱚ, ᱩᱱᱠᱩᱣᱟᱜ ᱨᱚᱲ ᱫᱚ ᱵᱟᱠᱚ ᱜᱟᱯᱟᱞ ᱢᱟᱨᱟᱜᱼᱟ᱾ ᱩᱱᱠᱩ ᱫᱚ ᱟᱵᱚᱣᱟᱜ ᱛᱮ ᱛᱤᱱᱟᱹᱜ ᱠᱚ ᱜᱟᱯᱟᱞ ᱢᱟᱨᱟᱜ ᱠᱟᱱᱟ? ᱵᱟᱠᱚ ᱜᱟᱯᱟᱞ ᱢᱟᱨᱟᱜ ᱠᱟᱱᱟ᱾ ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱹᱱᱩᱢᱟ, ᱩᱱᱠᱩ ᱫᱚ ᱟᱠᱚᱣᱟᱜ ᱛᱮᱜᱮ ᱠᱚ ᱜᱟᱯᱟᱞ ᱢᱟᱨᱟᱜᱼᱟ᱾ ᱡᱟᱦᱟᱸ ᱨᱮᱜᱮ ᱠᱚ ᱧᱟᱯᱟᱢ, ᱡᱮ ᱵᱟᱝᱜᱟᱞᱤ ᱠᱚ ᱧᱟᱯᱟᱢ ᱠᱷᱟᱡ ᱫᱚ ᱟᱠᱚᱣᱟᱜ ᱛᱮᱜᱮ ᱠᱚ ᱢᱮᱱᱟ, ᱩᱱᱠᱩ ᱠᱚ ᱢᱮᱱᱟ, "ᱪᱮᱫ ᱞᱮᱠᱟ ᱢᱮᱱᱟᱢᱟ?" ᱱᱩᱠᱩ ᱦᱤᱱᱫᱤ ᱵᱟᱞᱟ ᱠᱚ ᱢᱮᱱ ᱠᱷᱟᱱ, ᱩᱱᱠᱩ ᱪᱮᱫ ᱞᱮᱠᱟ ᱢᱮᱱᱟᱜᱼᱟ, ᱩᱲᱤᱭᱟ ᱠᱚ, ᱩᱱᱠᱩ ᱦᱚᱸ ᱪᱮᱫ ᱞᱮᱠᱟ, ᱟᱠᱚ ᱩᱲᱤᱭᱟ ᱛᱮᱜᱮ, ᱟᱠᱚ ᱵᱟᱝᱞᱟ ᱛᱮᱜᱮ, ᱩᱱᱠᱩ ᱦᱤᱱᱫᱤ ᱛᱮᱜᱮ᱾ ᱛᱚ ᱟᱵᱚ ᱦᱚᱸ ᱡᱟᱦᱟᱸ ᱨᱮᱵᱚ ᱧᱟᱯᱟᱢᱟ, ᱡᱟᱦᱟᱸ ᱨᱮᱵᱚ ᱨᱚᱯᱚᱲᱟ ᱦᱚᱲ, ᱮᱠᱫᱚᱢ ᱪᱮᱫ ᱞᱮᱠᱟ ᱢᱮᱱᱟᱢᱟ, ᱥᱮ ᱡᱟᱦᱟᱸᱭ ᱜᱟᱛᱮ ᱠᱚᱲᱟ ᱦᱚᱸ, ᱥᱮ ᱟᱨ ᱮᱢᱟᱱ ᱡᱟᱦᱟᱸᱭ ᱠᱚᱦᱚᱸ, ᱟᱨ ᱡᱟᱦᱟᱸ ᱨᱮᱜᱮ ᱵᱟᱵᱚ ᱞᱟᱡᱟᱜᱼᱟ ᱨᱚᱲ᱾ ᱟᱨ ᱢᱤᱫ ᱵᱟᱨ ᱧᱮᱞᱚᱜᱚᱜ, ᱡᱟᱦᱟᱸ ᱨᱤᱧ ᱧᱮᱞ ᱟᱠᱟᱫ ᱠᱚᱣᱟ, ᱟᱵᱚ ᱥᱟᱱᱛᱟᱲ ᱛᱮᱫᱚ ᱨᱚᱲ ᱵᱟᱝᱛᱮ ᱫᱤᱠᱩ ᱛᱮ ᱨᱚᱲ ᱢᱟ᱾ ᱟᱫᱚ ᱱᱚᱣᱟ ᱫᱚ ᱵᱟᱝ ᱴᱷᱤᱠ ᱠᱟᱱᱟ, ᱪᱮᱫᱟᱜ ᱥᱮ ᱢᱤᱫ ᱵᱟᱨ ᱢᱮᱱᱟᱜ ᱠᱚᱣᱟ ᱥᱮ, ᱟᱨ ᱤᱱᱟᱹᱜ ᱢᱟᱱ ᱞᱮ ᱡᱟᱭ ᱚᱱᱠᱟ ᱫᱚ ᱵᱟᱝ ᱴᱷᱤᱠᱟ᱾ ᱢᱟᱱ ᱞᱮ ᱡᱟᱭ ᱚᱱᱟ ᱠᱚᱨᱮ ᱡᱟᱦᱟᱸ ᱵᱞᱚᱠ ᱞᱮᱵᱮᱞ ᱨᱮ ᱦᱩᱭᱮᱱ, ᱡᱮᱞᱟ ᱞᱮᱵᱮᱞ ᱨᱮ ᱦᱩᱭᱮᱱ, ᱥᱮ ᱡᱟᱦᱟᱸ ᱞᱮᱵᱮᱞ ᱨᱮᱜᱮ ᱦᱩᱭᱮᱱ, ᱚᱸᱰᱮ ᱫᱚ ᱥᱟᱱᱛᱟᱲ ᱛᱮᱜᱮ ᱵᱚ ᱨᱚᱲᱟ᱾ ᱟᱨ ᱡᱟᱦᱟᱱᱟᱜ ᱪᱤᱴᱷᱤ ᱥᱟᱠᱟᱢ ᱠᱚ ᱚᱞ ᱪᱤᱠᱤ ᱛᱮᱵᱚ ᱚᱞᱟ, ᱛᱟᱠᱤ ᱢᱤᱫ ᱫᱤᱱ ᱩᱱᱠᱩ ᱦᱚᱸᱠᱚ ᱵᱟᱫᱷᱚᱜ ᱢᱟ᱾ ᱪᱤᱠᱟᱹᱛᱮ ᱩᱱᱠᱩ ᱚᱱᱟ ᱴᱨᱟᱱᱥᱞᱮᱴ ᱞᱟᱹᱜᱤᱫ ᱡᱟᱠᱤ ᱟᱵᱚᱨᱮᱱ ᱠᱚ ᱫᱚᱦᱚ ᱠᱚᱢᱟ, ᱚᱸᱰᱮ ᱟᱵᱚᱨᱮᱱ ᱪᱟᱹᱠᱨᱤ ᱠᱚ ᱧᱟᱢ ᱢᱟ, ᱱᱚᱣᱟ ᱜᱮ᱾ ᱟᱨ ᱟᱨ ᱮᱢᱟᱱ ᱮᱢᱟᱱ ᱠᱟᱹᱢᱤ ᱠᱚᱨᱮ ᱡᱩᱫᱤ ᱱᱚᱝᱠᱟ ᱜᱮᱵᱚ ᱚᱞ ᱪᱤᱠᱤ ᱛᱮᱵᱚ ᱮᱢ ᱠᱷᱟᱡ ᱞᱮᱴᱟᱨ ᱠᱚᱦᱚᱸ, ᱥᱮ ᱡᱟᱦᱟᱱ ᱢᱟᱱᱮ ᱠᱳᱭ ᱵᱷᱤ ᱚᱯᱷᱤᱥᱤᱭᱟᱞ ᱠᱟᱨᱭᱟᱞᱚᱭ ᱨᱮ ᱥᱮ ᱠᱳᱭ ᱵᱷᱤ ᱡᱟᱦᱟᱱ ᱥᱚᱨᱠᱟᱨᱤ ᱫᱚᱯᱛᱚᱨ ᱨᱮ, ᱛᱚ ᱟᱹᱰᱤ ᱵᱷᱟᱹᱜᱤ ᱜᱮᱭᱟ᱾ ᱟᱨ ᱡᱟᱦᱟᱸ ᱨᱮᱜᱮ ᱵᱟᱵᱚ ᱟᱵᱚᱣᱟᱜ ᱥᱟᱱᱛᱟᱲ ᱛᱮᱜᱮ ᱵᱚ ᱨᱚᱲᱟ, ᱢᱟᱱᱮ ᱫᱤᱠᱩ ᱪᱷᱟᱹᱛᱤᱠᱟᱜ ᱫᱚ ᱵᱟᱵᱚ ᱨᱚᱲᱟ᱾ ᱡᱟᱦᱟᱸ ᱨᱮᱜᱮ ᱵᱚ ᱧᱟᱯᱟᱢ, ᱢᱟᱱᱮ ᱵᱞᱚᱠ ᱨᱮ ᱦᱩᱭᱮᱱ, ᱪᱟᱦᱮ ᱠᱟᱪᱟᱦᱟᱨᱤ ᱨᱮᱱ ᱦᱚᱸ, ᱡᱟᱦᱟᱱ ᱚᱯᱷᱤᱥ ᱨᱮᱜᱮ ᱟᱵᱚ ᱫᱚ ᱟᱵᱚᱣᱟᱜ ᱛᱮᱜᱮ ᱵᱚ ᱜᱟᱯᱟᱞ ᱢᱟᱨᱟᱣᱟ᱾ ᱟᱨ ᱛᱤᱥ ᱟᱠᱚ ᱟᱵᱚᱣᱟᱜ ᱛᱮᱠᱚ ᱜᱟᱯᱟᱞ ᱢᱟᱨᱟᱣ ᱠᱟᱱᱟ, ᱩᱱᱠᱩ ᱡᱟᱦᱟᱸ ᱨᱮᱜᱮ ᱧᱟᱯᱟᱢ, ᱩᱱᱠᱩ ᱫᱚ ᱟᱠᱚᱣᱟᱜ ᱛᱮᱜᱮ ᱠᱚ ᱨᱚᱯᱚᱲᱟ᱾ ᱛᱚ ᱢᱮᱱᱠᱷᱟᱱ ᱚᱱᱟ ᱞᱮᱠᱟᱜᱮ ᱤᱧ ᱢᱮᱱ ᱛᱟᱵᱚᱱᱟ, ᱟᱵᱚᱣᱟᱜ ᱛᱮᱜᱮ ᱟᱵᱚ ᱫᱚᱵᱚ ᱨᱚᱯᱚᱲᱟ᱾ ᱟᱨ ᱱᱚᱜᱼᱚᱭ 22-23 ᱥᱟᱞ ᱦᱩᱭᱩᱜ ᱠᱟᱱᱟ, ᱢᱮᱱᱠᱷᱟᱱ ᱱᱤᱛ ᱫᱷᱟᱹᱨᱤᱡ ᱟᱵᱚᱣᱟᱜ ᱨᱟᱡᱽ ᱵᱷᱟᱥᱟ ᱵᱟᱝ ᱦᱩᱭ ᱠᱟᱱᱟ᱾ ᱛᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱚ ᱱᱚᱣᱟ ᱞᱟᱹᱜᱤᱫ ᱫᱚ ᱡᱩᱢᱤᱫ ᱦᱩᱭᱩᱜᱼᱟ, ᱡᱚᱛᱚ ᱦᱚᱲ ᱛᱮᱵᱚ ᱱᱚᱣᱟ ᱠᱟᱛᱷᱟ ᱨᱚᱲ ᱦᱩᱭᱩᱜᱼᱟ᱾ ᱡᱟᱦᱟᱸᱭ ᱥᱚᱝᱜᱚᱴᱷᱚᱱ ᱠᱚ ᱠᱟᱹᱢᱤᱭᱮᱫ ᱜᱮᱭᱟ, ᱢᱟᱱᱮ ᱩᱱᱠᱩ ᱛᱮᱦᱚᱸ ᱢᱟᱱᱮ ᱡᱮ ᱩᱱᱠᱩ ᱥᱟᱯᱳᱨᱴ ᱫᱚᱨᱠᱟᱨ ᱠᱟᱱᱟ᱾ ᱢᱤᱫ ᱡᱟᱦᱟᱸᱭ ᱛᱤᱸᱜᱩᱜ ᱠᱷᱟᱡ, ᱞᱟᱦᱟᱜ ᱠᱷᱟᱡ, ᱩᱱᱤ ᱤᱫᱤ ᱠᱟᱛᱮ ᱥᱟᱯᱳᱨᱴ ᱫᱚᱨᱠᱟᱨ ᱠᱟᱱᱟ᱾ ᱛᱚ ᱚᱱᱟᱛᱤᱧ ᱢᱮᱱᱟ, ᱥᱟᱯᱳᱨᱴ ᱫᱚ ᱟᱹᱰᱤ ᱫᱚᱨᱠᱟᱨ ᱜᱮᱭᱟ᱾ ᱟᱨ ᱥᱟᱯᱳᱨᱴ ᱠᱚᱣᱟ ᱵᱚ, ᱛᱟᱠᱤ ᱡᱟᱦᱟᱸᱭ ᱠᱚ ᱞᱟᱹᱲᱦᱟᱹᱭ ᱠᱟᱱᱟ ᱚᱱᱟ ᱨᱮᱭᱟᱜ, ᱩᱱᱠᱩ ᱢᱟᱱ ᱞᱮ ᱡᱮ ᱩᱱᱠᱩ ᱚᱱᱟ ᱤᱫᱤ ᱠᱟᱛᱮ ᱨᱟᱡᱽ ᱵᱷᱟᱥᱟ ᱨᱮᱭᱟᱜ ᱠᱚ ᱞᱟᱹᱲᱦᱟᱹᱭ ᱦᱩᱭᱩᱜ ᱠᱟᱱᱟ, ᱥᱮ ᱱᱚᱣᱟ ᱟᱵᱚ ᱚᱞ ᱪᱤᱠᱤ ᱨᱮᱭᱟᱜ ᱞᱟᱹᱲᱦᱟᱹᱭ ᱦᱩᱭᱩᱜ ᱠᱟᱱᱟ, ᱮᱢᱟᱱ ᱮᱢᱟᱱ ᱟᱵᱚᱣᱟᱜ ᱱᱤᱛᱚᱜ ᱦᱚᱠ ᱟᱹᱭᱫᱟᱹᱨ ᱢᱮᱱᱟᱜᱼᱟ, ᱚᱱᱟ ᱨᱮᱭᱟᱜ ᱠᱚ ᱞᱟᱹᱲᱦᱟᱹᱭ ᱠᱟᱱᱟ, ᱩᱱᱠᱩ ᱥᱟᱯᱳᱨᱴ ᱫᱚᱨᱠᱟᱨ ᱪᱟᱹᱦᱤᱜ ᱠᱟᱱᱟ᱾ ᱟᱨ ᱥᱟᱯᱳᱨᱴ ᱠᱚᱣᱟ ᱵᱚ, ᱪᱮᱫᱟᱜ ᱥᱮ ᱵᱟᱠᱷᱟᱡ ᱫᱚ ᱚᱱᱠᱟ ᱫᱚ ᱟᱠᱚ ᱮᱥᱠᱟᱨ ᱫᱚ ᱵᱟᱠᱚ ᱠᱟᱹᱢᱤ ᱫᱟᱲᱮᱭᱟᱜᱼᱟ᱾ ᱢᱟᱱᱮ ᱤᱭᱩᱱᱤᱴᱤ is power, ᱢᱮᱱᱟ ᱡᱩᱢᱤᱫ ᱨᱮᱜᱮ ᱫᱟᱲᱮ ᱢᱮᱱᱟᱜᱼᱟ᱾ ᱛᱚ ᱚᱱᱟ ᱞᱮᱠᱟ ᱡᱩᱢᱤᱫ ᱠᱟᱛᱮ, ᱞᱟᱹᱲᱦᱟᱹᱭ ᱠᱟᱛᱮ ᱟᱵᱚᱣᱟᱜ ᱡᱟᱦᱟᱸ ᱦᱚᱠ ᱟᱹᱭᱫᱟᱹᱨ ᱵᱚᱱ ᱧᱟᱢᱟ, ᱟᱨ ᱵᱚᱱ ᱧᱟᱢ ᱜᱮᱭᱟ ᱡᱩᱫᱤ ᱡᱩᱢᱤᱫ ᱵᱚ ᱛᱟᱦᱮᱱ ᱠᱷᱟᱱ᱾ ᱛᱚ ᱪᱮᱫ ᱞᱮᱠᱟ ᱯᱮ ᱟᱸᱡᱚᱢ ᱠᱮᱫ ᱛᱟᱵᱚᱱᱟ ᱱᱚᱣᱟ ᱛᱮᱦᱮᱧᱟᱜ ᱠᱷᱚᱵᱚᱨ ᱥᱮ ᱵᱷᱤᱰᱤᱭᱳ? ᱛᱚ ᱢᱟ ᱤᱱᱠᱟᱹ ᱜᱮ ᱛᱮᱦᱮᱧᱟᱜ ᱵᱷᱤᱰᱤᱭᱳ ᱫᱚ, ᱟᱨ ᱱᱮᱠᱥᱴ ᱵᱷᱤᱰᱤᱭᱳ ᱨᱮ ᱦᱟᱸᱜ ᱧᱟᱯᱟᱢ ᱟᱵᱚ᱾ ᱛᱚ ᱪᱮᱫ ᱞᱮᱠᱟ, ᱟᱹᱰᱤ ᱜᱮ ᱩᱫᱽᱜᱟᱹᱨ ᱠᱟᱱᱟ, ᱪᱮᱫᱟᱜ ᱯᱮ ᱧᱮᱞ ᱫᱟᱲᱮᱭᱟᱜ ᱠᱟᱱ ᱜᱮᱭᱟ ᱥᱮ ᱩᱫᱽᱜᱟᱹᱨ ᱠᱟᱱᱟ, ᱪᱮᱫᱟᱜ ᱥᱮ ᱟᱨ ᱱᱚᱣᱟ ᱫᱚ ᱚᱱᱟ ᱤᱭᱟᱹᱛᱮ ᱛᱮᱦᱮᱧ ᱫᱚ ᱚᱱᱠᱟ ᱜᱮ᱾ ᱢᱟ ᱮᱱᱠᱷᱟᱱ ᱦᱤᱡᱩᱜ ᱵᱷᱤᱰᱤᱭᱳ ᱨᱮ ᱧᱟᱯᱟᱢ᱾ ᱡᱩᱫᱤ ᱯᱮ ᱠᱩᱥᱤᱭᱟᱜ ᱠᱟᱱ ᱠᱷᱟᱡ ᱛᱚ ᱞᱟᱭᱤᱠ ᱛᱟᱵᱚᱱ ᱯᱮ, ᱪᱮᱱᱮᱞ ᱯᱮ ᱱᱟᱣᱟ ᱠᱷᱟᱡ ᱫᱚ ᱥᱟᱵᱥᱠᱨᱟᱭᱤᱵ ᱛᱟᱵᱚᱱ ᱯᱮ, ᱟᱨ ᱵᱮᱥ ᱵᱟᱹᱲᱤᱡ ᱪᱮᱫ ᱞᱮᱠᱟᱧ ᱨᱚᱲ ᱠᱮᱜᱼᱟ, ᱡᱩᱫᱤ ᱚᱠᱟ ᱡᱟᱦᱟᱸ ᱨᱤᱧ ᱵᱷᱩᱞ ᱠᱟᱜ ᱠᱷᱟᱡ ᱫᱚ ᱤᱠᱟᱹ ᱠᱟᱹᱧ ᱯᱮ, ᱪᱮᱫᱟᱜ ᱥᱮ ᱟᱨ ᱴᱷᱤᱠ ᱜᱮᱭᱟ, ᱢᱟ ᱮᱱᱠᱷᱟᱱ ᱦᱤᱡᱩᱜ ᱠᱟᱱ ᱵᱷᱤᱰᱤᱭᱳ ᱨᱮ ᱧᱟᱯᱟᱢᱟ᱾ ᱡᱚᱦᱟᱨ ᱜᱮ᱾